ᱡᱚᱦᱟᱨ ᱜᱮ, ᱤᱧ ᱜᱮ ᱛᱤᱢᱚᱛᱷᱤ ᱦᱟᱸᱥᱫᱟ, ᱫᱩᱢᱠᱟ ᱥᱳᱥᱟᱞ ᱥᱟᱨᱵᱷᱤᱥ ᱨᱮ ᱟᱯᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ᱾ ᱛᱷᱚᱲᱟ ᱫᱤᱱ ᱞᱟᱦᱟ ᱠᱷᱚᱡ ᱵᱚ ᱧᱮᱞ ᱮᱫᱟ ᱱᱤᱭᱩᱡᱽ ᱨᱮ ᱭᱟ ᱥᱳᱥᱟᱞ ᱢᱤᱰᱤᱭᱟ ᱨᱮ ᱡᱟᱹᱥᱛᱤ ᱜᱮ ᱵᱷᱟᱭᱨᱟᱞᱚᱜ ᱠᱟᱱᱟ ᱨᱚᱡᱽᱱᱤ ᱢᱩᱨᱢᱩᱣᱟᱜ ᱡᱚ ᱚᱠᱟᱭ ᱯᱳᱥᱴ ᱞᱮᱫᱟ ᱯᱷᱮᱥᱵᱩᱠ ᱨᱮ, ᱚᱱᱟ ᱵᱟᱨᱮᱛᱮ᱾ ᱛᱚ ᱚᱱᱟ ᱵᱟᱨᱮᱛᱮ ᱤᱧ ᱦᱚᱸ ᱢᱤᱫ ᱵᱟᱨ ᱠᱟᱛᱷᱟ ᱟᱯᱮᱧ ᱞᱟᱹᱭᱟᱹᱧ ᱢᱮᱱᱫᱟ᱾ ᱟᱨ ᱱᱚᱣᱟ ᱜᱤᱧ ᱢᱮᱱᱫᱟ ᱡᱮ ᱩᱱᱤ ᱡᱮ ᱯᱳᱥᱴ ᱫᱟ ᱟᱨ ᱚᱠᱟ ᱵᱷᱟᱭᱨᱟᱞᱚᱜ ᱠᱟᱱᱟ, ᱚᱠᱚᱭ ᱵᱷᱟᱭᱨᱟᱞ ᱫᱟ ᱡᱟᱹᱥᱛᱤ, ᱛᱚ ᱚᱱᱟ ᱵᱚ ᱧᱮᱞᱟ᱾ ᱟᱨ ᱚᱱᱟ ᱵᱟᱨᱮ ᱨᱮ ᱤᱧ ᱢᱤᱫ ᱵᱟᱨ ᱠᱟᱛᱷᱟᱧ ᱢᱮᱱᱟ ᱡᱮ ᱱᱚᱣᱟ ᱫᱚ ᱥᱟᱹᱦᱤᱭᱟ ᱥᱮ ᱜᱟᱞᱟᱛᱟ᱾ ᱛᱚ ᱫᱮᱞᱟ ᱚᱱᱟ ᱵᱚ ᱧᱮᱞ ᱞᱟᱦᱟᱨᱮ ᱱᱚᱣᱟ ᱯᱳᱥᱴ ᱵᱚ ᱯᱟᱲᱦᱟᱣ ᱞᱮᱜᱮ᱾ ᱱᱚᱣᱟ ᱯᱳᱥᱴ ᱨᱮ ᱪᱮᱫ ᱮ ᱚᱞ ᱟᱠᱟᱫᱟ? संथाल परगनों में संथालों का सबसे बड़ा पर्व सोहराय बड़े ही धूमधाम से मनाया जाता है, जिसमें हर गांव अपने सुविधानुसार 5 से 15 जनवरी के बीच अपना दिन तय करते हैं। ये त्यौहार लगातार 5 दिनों तक चलता है। इस त्यौहार की सबसे बड़ी खासियत स्त्री और पुरुष का समूह नृत्य होता है। इस नृत्य में गांव के लगभग सभी लोग शामिल होते हैं। माँ बाप से साथ बच्चे मिलकर नाचते हैं। पर जब से संथाल शहरों में बसने लगे हैं, तो यहाँ भी लोगों ने एक दिवसीय सोहराय मनाना आरंभ किया। खास करके सोहराय मनाने का जिम्मेदारी सरकारी कॉलेज में पढ़ने वाले बच्चों ने उठाई। मैंने दो बार एसपी कॉलेज दुमका का सोहराय अटेंड किया, जहां मैं देख रही थी कि लड़के शालीनता से नृत्य करने के बजाय लड़कियों के सामने बदतमीजी से सगोई करते हैं। सगोई करते करते लड़कियों के इतने करीब आ जाते हैं कि लड़कियों के लिए नाचना बहुत मुश्किल हो जाता है। सुनने को तो यह भी आता है कि अंधेरे हो जाने के बाद सीनियर लड़के कॉलेज में नई आई लड़कियों को झाड़ियों की तरफ जबरदस्ती खींच कर ले जाते हैं और आयोजक मंडल इन सब बातों को नज़रअंदाज कर चलते हैं। ᱴᱷᱤᱠ ᱜᱮᱭᱟ, ᱪᱮᱛᱟᱱ ᱨᱮᱱᱟᱜ ᱢᱟ ᱥᱟᱹᱦᱤ ᱜᱮ, ᱞᱮᱠᱤᱱ ᱞᱟᱛᱟᱨ ᱨᱮᱱᱟᱜ ᱡᱚ ᱟᱨᱳᱯ ᱮ ᱞᱟᱜᱟᱣ ᱫᱟ, ᱪᱮᱫ ᱮ ᱞᱟᱜᱟᱣ ᱫᱟ? ᱱᱚᱰᱮᱭ ᱞᱟᱜᱟᱣ ᱫᱟ, जहाँ मैं देख रही थी कि लड़के शालीनता से नृत्य करने के बजाय लड़कियों के सामने बदतमीजी से सगाई करते हैं। ᱩᱱᱟᱹᱜ ᱦᱚᱲ ᱨᱮ ᱪᱤᱠᱟ ᱦᱚᱸ ᱵᱚᱫᱛᱚᱢᱤᱡᱤ ᱛᱮ ᱥᱚᱜᱚᱭᱟ? ᱦᱩᱫᱤᱥ ᱨᱮᱱᱟᱜ ᱠᱟᱛᱷᱟ ᱠᱟᱱᱟ᱾ ᱠᱷᱩᱫ ᱡᱚᱭ ᱥᱚᱜᱚᱭᱟ, ᱵᱮᱡᱟᱭ ᱩᱱᱤ ᱥᱚᱨᱢᱤᱱᱫᱟ ᱵᱟᱭ ᱢᱟᱦᱥᱩᱥ ᱠᱤ ᱩᱱᱟᱹᱜ ᱦᱚᱲ ᱠᱚ ᱧᱮᱞᱮᱧ ᱠᱟᱱᱟ, ᱦᱩᱭ ᱫᱟᱲᱮᱭᱟᱜᱼᱟ ᱤᱧ ᱨᱮᱱ ᱵᱚᱭᱦᱟ, ᱦᱩᱭ ᱫᱟᱲᱮᱭᱟᱜᱼᱟ ᱤᱧ ᱨᱮᱱ ᱢᱤᱥᱨᱟ, ᱦᱩᱭ ᱫᱟᱲᱮᱭᱟᱜᱼᱟ ᱤᱧ ᱨᱮᱱ ᱜᱟᱛᱮ, ᱯᱷᱨᱮᱱᱰ᱾ ᱪᱮᱫ ᱠᱚ ᱢᱮᱱᱟ ᱟᱜᱟᱨ ᱚᱱᱠᱟ ᱵᱚᱫᱛᱚᱢᱤᱡᱤ ᱛᱮ ᱥᱚᱜᱚᱭ ᱠᱷᱟᱡ ᱫᱚ? ᱴᱷᱤᱠ ᱜᱮᱭᱟ᱾ ᱟᱨ ᱱᱚᱰᱮ ᱤᱥᱠᱮ ᱵᱟᱫ ᱮ ᱢᱮᱱᱫᱟ, सगाई करते करते लड़कियों के इतने करीब आ जाते हैं, लड़कियों के लिए नाचना बहुत मुश्किल हो जाता है। ᱟᱫᱚ ᱮᱱᱮᱡ ᱮᱱᱮᱡ ᱛᱮ ᱟᱜᱟᱨ ᱠᱩᱲᱤ ᱜᱤᱫᱽᱨᱟᱹ ᱩᱱᱟᱹᱜ ᱚᱥᱩᱵᱤᱫᱷᱟ ᱠᱚ ᱟᱹᱭᱠᱟᱹᱣᱮᱫ ᱠᱷᱟᱡ ᱠᱚ ᱪᱟᱞᱟᱣ ᱠᱚᱜᱼᱟ ᱛᱷᱚᱨ᱾ ᱛᱚ ᱦᱩᱫᱤᱥ ᱨᱮᱱᱟᱜ ᱠᱟᱛᱷᱟ ᱠᱟᱱᱟ᱾ ᱞᱮᱠᱤᱱ ᱚᱸᱰᱮ ᱠᱩᱲᱤ ᱜᱤᱫᱽᱨᱟᱹ ᱠᱚ ᱮᱱᱮᱡᱼᱟ, ᱟᱢᱮᱢ ᱧᱮᱞ ᱠᱚ ᱠᱷᱟᱡ ᱛᱤᱱᱟᱹᱜ ᱢᱚᱡᱽ ᱢᱩᱞᱩᱡ ᱢᱩᱞᱩᱡ ᱠᱚ ᱞᱟᱸᱫᱟᱭᱟ᱾ ᱛᱤᱱᱟᱹᱜ ᱮᱢ ᱦᱚᱦᱚ ᱟᱠᱚᱣᱟ ᱩᱱᱟᱹᱜ ᱜᱮ ᱩᱱᱠᱩ ᱢᱟᱡᱟ ᱠᱚ ᱟᱹᱭᱠᱟᱹᱣᱟ᱾ ᱴᱷᱤᱠ ᱜᱮᱭᱟ, ᱟᱜᱟᱨ ᱵᱟᱝ ᱢᱟᱡᱟ ᱠᱚ ᱟᱹᱭᱠᱟᱹᱣ ᱠᱷᱟᱡ ᱩᱱᱠᱩ ᱫᱚ ᱚᱸᱰᱮ ᱠᱷᱚᱡ ᱠᱚ ᱪᱟᱞᱟᱣ ᱯᱷᱟᱨᱟᱠ ᱠᱚᱜᱼᱟ, ᱵᱟᱠᱚ ᱛᱟᱦᱮᱸ ᱠᱚᱜᱼᱟ ᱚᱸᱰᱮ ᱫᱚ, ᱮᱱᱮᱡ ᱴᱷᱮᱡ ᱫᱚ ᱛᱤᱥ ᱜᱮ ᱵᱟᱠᱚ ᱛᱟᱦᱮᱸ ᱠᱚᱜᱼᱟ᱾ ᱟᱨ ᱤᱥᱠᱮ ᱵᱟᱫ ᱞᱟᱹᱭ ᱯᱮᱧ, ᱩᱱᱤ ᱡᱚ ᱛᱤᱱᱨᱮ ᱟᱸᱡᱚᱢ ᱞᱮᱫᱟ ᱥᱮ ᱛᱤᱱᱨᱮ ᱟᱡ ᱮ ᱧᱮᱞ ᱞᱮᱫᱟ, ᱚᱱᱟ ᱵᱟᱫ ᱦᱚᱸ ᱦᱟᱡᱟᱨᱚ ᱥᱚᱝᱠᱷᱭᱟ ᱨᱮ ᱚᱸᱰᱮ ᱠᱩᱲᱤ ᱜᱤᱫᱽᱨᱟᱹ ᱠᱚ ᱦᱤᱡᱩᱜ ᱠᱟᱱᱟ᱾ ᱟᱨᱤᱧ ᱞᱟᱹᱭ ᱟᱯᱮᱭᱟ, ᱛᱤᱱᱨᱮ ᱠᱚᱞᱮᱡᱽ ᱨᱮ ᱟᱜᱟᱨ ᱱᱚᱣᱟ ᱥᱚᱦᱨᱟᱭ ᱥᱟᱢᱟᱨᱳᱦ ᱮᱦᱚᱵ ᱮᱱᱟ, ᱩᱱ ᱡᱚᱠᱷᱮᱡ ᱫᱚ ᱟᱥᱯᱟᱥ ᱨᱮᱱ ᱥᱮ ᱫᱩᱢᱠᱟ ᱟᱥᱯᱟᱥ ᱨᱮᱱ ᱴᱷᱮᱡ ᱯᱟᱹᱧᱪᱤ ᱯᱟᱲᱦᱟᱸᱰ ᱜᱮ ᱵᱟᱝ ᱛᱟᱦᱮᱸ ᱠᱟᱱᱟ, ᱭᱟ ᱯᱟᱹᱧᱪᱤ ᱦᱚᱨᱚᱜ ᱵᱟᱸᱫᱮ ᱜᱮ ᱵᱟᱠᱚ ᱵᱟᱰᱟᱭ ᱠᱟᱱ ᱛᱟᱦᱮᱸᱜᱼᱟ᱾ ᱟᱨ ᱛᱤᱱ ᱠᱷᱚᱡ ᱱᱚᱣᱟ ᱠᱚᱞᱮᱡᱽ ᱨᱮ ᱥᱚᱦᱨᱟᱭ ᱢᱟᱱᱟᱣ ᱠᱚ ᱮᱦᱚᱵ ᱠᱮᱫᱟ, ᱭᱟᱱᱤ ᱮᱦᱚᱵ ᱮᱱᱟ, ᱩᱱ ᱠᱷᱚᱡ ᱛᱤᱱᱟᱹᱜ ᱱᱟᱣᱟ ᱠᱩᱲᱤ ᱜᱤᱫᱽᱨᱟᱹ, ᱠᱚᱲᱟ ᱜᱤᱫᱽᱨᱟᱹ, ᱤᱭᱟᱝ ᱣᱟᱞᱟ, ᱩᱱᱠᱩ ᱯᱟᱹᱧᱪᱤ ᱰᱮᱸᱜᱟ ᱥᱮ ᱯᱟᱹᱧᱪᱤ ᱵᱟᱸᱫᱮ ᱠᱚ ᱪᱮᱫ ᱠᱮᱫᱟ᱾ ᱟᱨ ᱱᱚᱣᱟ ᱟᱵᱚᱣᱟᱜ ᱟᱹᱫᱤᱵᱟᱹᱥᱤ ᱥᱚᱝᱥᱠᱨᱤᱛᱤ, ᱛᱚ ᱱᱚᱣᱟ ᱨᱮ ᱡᱟᱫᱟ ᱤᱱᱴᱟᱨᱮᱥᱴ ᱠᱚ ᱦᱟᱛᱟᱣ ᱮᱫᱟ᱾ ᱟᱨ ᱱᱤᱛᱚᱜ ᱞᱟᱜᱽᱵᱷᱟᱜᱽ 95% ᱤᱧ ᱞᱟᱹᱭ ᱵᱚᱱᱟ, ᱫᱩᱢᱠᱟ ᱨᱮᱱ ᱠᱩᱲᱤ ᱠᱚᱲᱟ ᱴᱷᱮᱡ ᱯᱟᱹᱧᱪᱤ ᱢᱮᱱᱟᱜᱼᱟ᱾ ᱴᱷᱤᱠ ᱜᱮᱭᱟ, ᱱᱚᱣᱟ ᱫᱚ ᱮᱠᱮᱱ ᱦᱩᱭ ᱠᱟᱱᱟ ᱮᱥᱯᱤ ᱠᱚᱞᱮᱡᱽ ᱥᱚᱦᱨᱟᱭ ᱯᱨᱳᱜᱨᱟᱢ ᱡᱚ ᱥᱟᱢᱟᱨᱳᱦ ᱦᱩᱭᱩᱜ ᱠᱟᱱᱟ ᱩᱱ ᱠᱷᱚᱡ᱾ ᱤᱥᱠᱮ ᱵᱟᱫ ᱫᱮᱞᱟ ᱞᱟᱦᱟ ᱥᱮᱫ ᱱᱩᱭᱟᱜ ᱠᱚᱢᱮᱱᱴ ᱵᱚ ᱧᱮᱞᱟ, ᱯᱳᱥᱴ ᱵᱚ ᱧᱮᱞ ᱛᱟᱭᱟ᱾ ᱱᱚᱰᱮ ᱚᱞ ᱠᱟᱫᱟ, "सुनने को तो ये भी आता है कि अंधेरे में हो जाने के बाद सीनियर लड़के कॉलेज में नई आई लड़कियों को झाड़ियाँ में।" ᱵᱟᱹᱠᱤ ᱫᱚ ᱟᱯᱮ ᱯᱮ ᱧᱮᱞᱟ, ᱡᱚᱛᱚ ᱫᱚ ᱵᱟᱹᱧ ᱯᱟᱲᱦᱟᱣᱟ᱾ तो सुनने को तो आया है, सुनने को तो कुछ भी आ सकता है, ᱥᱮ ᱪᱮᱫ? सुनने को तो आया है, हाथी अंडा दिया है, ᱵᱤᱥᱣᱟᱥᱚᱜ ᱯᱮ? ᱵᱟᱛᱷᱚᱨ᱾ ᱟᱫᱚ ᱱᱚᱣᱟ ᱨᱮᱧ ᱢᱮᱱᱟ, सुनने को तो बहुत कुछ आ सकता है, लेकिन जो सही है उसको पोस्ट करिए, जो आप खुद अपने आँखों से देखे हैं उसको पोस्ट करिए। आलतू फालतू जो यहाँ सुने हैं वहाँ सुने हैं उसको सोशल मीडिया में पोस्ट नहीं करना है। आपके ऊपर कोई बुद्धिजीवी लोग तो है ना, आप उनसे डिसाइड करिए, इसके बाद पोस्ट करिए। ठीक है, तो मैं यही कहूँगा, ये पोस्ट फालतू है। नीचे तरफ का जो कि आरोप लगा रही है और अभी भी बिना जांच किए हुए आरोप पे आरोप, आरोप पे आरोप लगाए जा रहे हैं, ना जाने क्या क्या बात निकल रहा है। और मैं यही कहूँगा, बाहर के जितना भी रिपोर्टर हैं या सपोर्टर हैं, सबसे पहले आप छानबीन करिए दुमका आके। अगर आपको नहीं पता है तो उल्टा पुल्टा आप लोग नीचे कमेंट में ना डालें। और जितना भी सोशल ग्रुप है, बाकी सब तो बाहर का ही है, दुमका का मुझे नहीं लगता कि है। दुमका का एक भी ग्रुप नहीं है जो कि इस विषय में कुछ डिस्कस कर रही है। ᱟᱨ ᱛᱤᱱᱟᱹᱜ ᱡᱤᱛᱱᱟᱹᱜ ᱯᱮ ᱥᱟᱯᱳᱨᱴ ᱟᱭ ᱠᱟᱱᱟ, ᱥᱚᱵᱥᱮ ᱯᱮᱦᱞᱮ ᱫᱚ ᱟᱯᱮ ᱧᱮᱞ ᱞᱟᱦᱟᱭ ᱯᱮ ᱚᱠᱟᱴᱟᱜ ᱠᱟᱱᱟ ᱥᱟᱹᱨᱤᱭᱟᱜ, ᱚᱠᱟᱴᱟᱜ ᱠᱟᱱᱟ ᱵᱟᱝ᱾ ᱫᱮᱞᱟ ᱛᱚᱵᱮ ᱱᱤᱛᱚᱜ ᱫᱚ᱾ 2001 ᱠᱷᱚᱡ ᱤᱧ ᱱᱚᱣᱟ ᱠᱚᱞᱮᱡᱽ ᱵᱟᱜᱟᱞ ᱨᱮᱜᱮᱧ ᱛᱟᱦᱮᱱ ᱠᱟᱱᱟ, ᱭᱟ ᱚᱲᱟᱜ ᱢᱮᱱᱟᱜᱼᱟ᱾ ᱟᱨ ᱤᱧ ᱱᱚᱣᱟ ᱠᱚᱞᱮᱡᱽ ᱴᱟᱺᱰᱤ ᱨᱮ ᱜᱟᱛᱮ ᱜᱟᱛᱮ ᱛᱮᱜᱮᱧ ᱦᱟᱨᱟᱣ ᱠᱟᱱᱟ᱾ ᱟᱨ ᱱᱤᱛ ᱦᱟᱹᱵᱤᱡ ᱛᱤᱱᱟᱹᱜ ᱥᱚᱦᱨᱟᱭ ᱦᱩᱭ ᱠᱟᱱᱟ, ᱚᱱᱟ ᱨᱮᱫᱚ ᱚᱱᱠᱟᱱ ᱱᱤᱭᱩᱡᱽ ᱫᱚ ᱛᱤᱥ ᱜᱮ ᱵᱟᱝ ᱦᱮᱡ ᱠᱟᱱᱟ᱾ ᱪᱮᱫᱟᱜ ᱡᱮ ᱚᱠᱟ ᱦᱳᱥᱴᱮᱞ ᱨᱮᱱ ᱠᱩᱲᱤ ᱜᱤᱫᱽᱨᱟᱹ ᱠᱚ ᱱᱚᱰᱮ ᱠᱚ ᱤᱱᱵᱷᱟᱭᱤᱴ ᱮᱫ ᱠᱚᱣᱟ, ᱛᱚ ᱩᱱᱠᱩ ᱫᱚ ᱞᱟᱜᱽᱵᱷᱟᱜᱽ 10 ᱵᱟᱡᱮ ᱠᱷᱚᱡ 4-5 ᱵᱟᱡᱮ ᱫᱷᱟᱹᱵᱤᱡ ᱜᱮ ᱩᱱᱠᱩ ᱯᱟᱨᱢᱤᱥᱚᱱ ᱠᱚ ᱧᱟᱢ ᱮᱫᱟ, ᱟᱨ 5 ᱵᱟᱡᱮ ᱫᱷᱟᱹᱵᱤᱡ ᱛᱮ ᱩᱱᱠᱩ ᱣᱟᱯᱟᱥ ᱚᱲᱟᱜ ᱠᱚ ᱪᱟᱞᱟᱜ ᱠᱟᱱᱟ᱾ ᱟᱨ ᱨᱟᱦᱤ ᱵᱟᱛ ᱛᱤᱱᱟᱹᱜ ᱞᱳᱠᱟᱞ ᱨᱮᱱ ᱢᱮᱱᱟᱜ ᱠᱚ, ᱠᱟᱨᱦᱟᱲᱵᱤᱨ, ᱟᱢᱲᱟ ᱭᱟ ᱟᱨ ᱟᱰᱮᱯᱟᱥᱮ ᱨᱮᱱ ᱛᱤᱱᱟᱹᱜ ᱠᱩᱲᱤ ᱜᱤᱫᱽᱨᱟᱹ ᱠᱚ ᱦᱤᱡᱩᱜ ᱠᱟᱱᱟ, ᱛᱚ ᱩᱱᱠᱩ ᱫᱚ ᱥᱟᱛ ᱜᱟᱨᱡᱮᱱ ᱞᱮᱠᱮ ᱠᱚ ᱦᱤᱡᱩᱜ ᱠᱟᱱᱟ, ᱮᱭᱥᱮ ᱟᱠᱚ ᱢᱚᱛᱚᱡ ᱫᱚ ᱵᱟᱠᱚ ᱦᱤᱡᱩᱜ ᱠᱟᱱᱟ᱾ ᱛᱚ ᱚᱸᱰᱮ ᱪᱷᱮᱲᱠᱷᱟᱱᱤ ᱨᱮᱱᱟᱜ ᱭᱟ ᱛᱤᱱᱟᱹᱜ ᱡᱚ ᱜᱟᱱᱫᱟ ᱯᱳᱥᱴ ᱟᱠᱟᱫᱟ, ᱚᱱᱟ ᱫᱚ ᱵᱤᱞᱠᱩᱞ ᱜᱮ ᱜᱟᱞᱟᱛ ᱜᱮᱭᱟ᱾ ᱟᱨ ᱨᱟᱦᱤ ᱵᱟᱛ ᱱᱤᱛᱚᱜ ᱚᱠᱚᱭ ᱡᱮ ᱯᱳᱥᱴ ᱠᱮᱫᱟ, ᱩᱱᱤ ᱫᱚ ᱫᱩᱢᱠᱟ ᱨᱮᱱ ᱫᱚ ᱵᱟᱝ ᱠᱟᱱᱟᱭ᱾ ᱩᱱᱤ ᱫᱚ ᱚᱠᱟ ᱨᱮᱱ ᱠᱟᱱᱟᱭ? ᱢᱚᱫᱷᱩᱯᱩᱨ ᱨᱮᱱ ᱠᱟᱱᱟᱭ᱾ ᱟᱨ ᱛᱟᱦᱮᱱ ᱠᱟᱱᱟᱭ ᱚᱠᱟᱨᱮ? ᱜᱚᱰᱰᱟ ᱨᱮ᱾ ᱴᱷᱤᱠ ᱜᱮᱭᱟ᱾ ᱛᱚ ᱩᱱᱤ ᱫᱚ ᱩᱱᱟᱹᱜ ᱡᱟᱹᱥᱛᱤ ᱱᱚᱞᱮᱡᱽ ᱫᱚ ᱵᱟᱭ ᱵᱟᱰᱟᱭᱟ ᱠᱤ SP college ᱨᱮ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ᱾ ᱟᱨ ᱚᱱᱟ ᱵᱟᱯᱮ ᱵᱤᱥᱣᱟᱹᱥᱚᱜ ᱠᱷᱟᱡ, 3-4 ᱠᱟᱫᱟᱢ ᱨᱮᱜᱮ ᱦᱚᱲᱟᱜ ᱚᱲᱟᱜ ᱢᱮᱱᱟᱜᱼᱟ᱾ SP college ᱢᱚᱭᱫᱟᱱ ᱠᱷᱚᱡ 3-4 ᱠᱟᱫᱟᱢ ᱨᱮᱜᱮ ᱦᱚᱲᱟᱜ ᱚᱲᱟᱜ ᱢᱮᱱᱟᱜᱼᱟ᱾ ᱟᱯᱮ ᱩᱱᱠᱩ ᱴᱷᱮᱡ ᱤᱱᱴᱟᱨᱵᱷᱤᱭᱩ ᱯᱮ ᱦᱟᱛᱟᱣ ᱫᱟᱲᱮᱭᱟᱜᱼᱟ᱾ ᱴᱷᱤᱠ ᱜᱮᱭᱟ, ᱩᱱᱠᱩ ᱴᱷᱮᱡ ᱟᱯᱮ ᱤᱱᱴᱟᱨᱵᱷᱤᱭᱩ ᱯᱮ ᱦᱟᱛᱟᱣ ᱫᱟᱲᱮᱭᱟᱜᱼᱟ ᱡᱮ ᱱᱚᱣᱟ ᱜᱷᱚᱴᱱᱟ ᱫᱚ ᱥᱟᱹᱨᱤ ᱜᱮᱭᱟ ᱥᱮ ᱜᱟᱞᱟᱛ ᱜᱮᱭᱟ᱾ ᱴᱷᱤᱠ ᱜᱮᱭᱟ᱾ ᱟᱨ ᱩᱱᱤ ᱢᱮᱱᱫᱟ 3-4 ᱥᱟᱞ ᱞᱟᱦᱟᱨᱮ ᱵᱚᱞᱮᱧ ᱪᱟᱞᱟᱣ ᱞᱮᱱᱟ᱾ ᱟᱫᱚ ᱱᱤᱛᱚᱜ ᱫᱚ ᱪᱮᱫᱟᱜ ᱱᱚᱣᱟᱭ ᱯᱳᱥᱴ ᱮᱫᱟ? ᱩᱱ ᱨᱮᱫᱚ ᱪᱮᱫᱟᱜ ᱵᱟᱭ ᱯᱳᱥᱴ ᱞᱮᱫᱟ? ᱚᱱᱟ ᱞᱟᱦᱟ ᱨᱮ ᱛᱷᱚᱨ 2-3 ᱵᱟᱨ ᱦᱩᱣᱟ ᱡᱚ ᱥᱚᱦᱨᱟᱭ ᱥᱟᱢᱟᱨᱳᱦ, ᱛᱚ ᱚᱱᱟ ᱨᱮ ᱛᱷᱚᱨ ᱟᱵᱚ ᱵᱚ ᱤᱭᱟᱹ ᱫᱟᱲᱮ ᱠᱮᱭᱟ᱾ ᱟᱨ ᱟᱵᱚ ᱦᱚᱲ ᱦᱚᱯᱚᱱᱟᱜ ᱫᱚ ᱟᱭᱢᱟ ᱵᱟᱹᱭᱥᱤ ᱢᱮᱱᱟᱜᱼᱟ᱾ ᱚᱱᱟ ᱵᱟᱹᱭᱥᱤ ᱫᱚ ᱚᱠᱚᱨᱮ ᱧᱮᱞ ᱧᱟᱢ ᱮᱫᱟ? ᱛᱚ ᱟᱯᱮ ᱵᱩᱫᱽᱫᱷᱤᱡᱤᱵᱤ ᱦᱚᱲ, ᱟᱯᱮ ᱯᱮ ᱵᱟᱰᱟᱭ ᱜᱮᱭᱟ ᱛᱤᱱᱟᱹᱜ ᱵᱟᱹᱭᱥᱤ ᱜᱟᱱ ᱢᱮᱱᱟᱜ ᱛᱟᱵᱚᱱᱟ ᱟᱵᱚᱣᱟᱜ᱾ ᱢᱤᱫ ᱫᱷᱟᱣ ᱚᱲᱟᱜ ᱨᱮᱢ ᱜᱟᱞᱢᱟᱨᱟᱣᱟ, ᱚᱲᱟᱜ ᱨᱮ ᱵᱟᱝ ᱦᱩᱭᱩᱜ ᱠᱷᱟᱡ, ᱟᱛᱳ ᱨᱮᱢ ᱜᱟᱞᱢᱟᱨᱟᱣᱟ, ᱟᱛᱳ ᱨᱮ ᱵᱟᱝ ᱦᱩᱭᱩᱜ ᱠᱷᱟᱡ ᱯᱟᱸᱪ ᱪᱷᱚᱴᱤ ᱢᱟᱹᱡᱷᱤ ᱦᱚᱦᱚ ᱠᱟᱛᱮ ᱟᱢᱮᱢ ᱜᱟᱞᱢᱟᱨᱟᱣᱟ᱾ ᱛᱚ ᱭᱮ ᱱᱚᱣᱟ ᱥᱳᱥᱟᱞ ᱢᱤᱰᱤᱭᱟ ᱨᱮᱫᱚ ᱪᱮᱫᱟᱜ ᱯᱷᱟᱭᱞᱟᱣ ᱫᱟ? ᱱᱚᱣᱟ ᱫᱚ ᱵᱤᱞᱠᱩᱞ ᱵᱟᱝ ᱯᱷᱟᱭᱞᱟᱣ ᱡᱟᱹᱨᱩᱲ ᱠᱟᱱᱟ᱾ ᱟᱨ ᱦᱮᱸ, ᱟᱭᱢᱟ ᱤᱭᱩᱴᱤᱭᱩᱵᱟᱨ ᱱᱚᱣᱟ ᱵᱟᱨᱮ ᱨᱮᱠᱚ ᱟᱭᱢᱟ ᱠᱚ ᱨᱚᱲ ᱟᱠᱟᱫᱟ᱾ ᱟᱨ ᱤᱱᱟᱹᱧ ᱞᱟᱹᱭᱟ, ᱫᱩᱢᱠᱟ ᱨᱮᱱ ᱤᱭᱩᱴᱤᱭᱩᱵᱟᱨ ᱜᱮ ᱠᱚᱢ ᱜᱮᱭᱟ ᱠᱚ, ᱞᱟᱜᱽᱵᱷᱟᱜᱽ 1 ᱭᱟ 2%᱾ ᱟᱨ ᱱᱚᱣᱟ ᱢᱚᱛᱞᱚᱵ ᱫᱩᱢᱠᱟ ᱨᱮᱫᱚ ᱱᱚᱣᱟ ᱠᱟᱱᱰ ᱫᱚ ᱵᱟᱝ ᱦᱩᱭᱩᱜ ᱠᱟᱱᱟ᱾ ᱟᱨ ᱛᱤᱱᱟᱹᱜ ᱵᱟᱦᱨᱮ ᱨᱮᱱ ᱢᱮᱱᱟᱜ ᱠᱚᱣᱟ, ᱡᱟᱢᱥᱮᱫᱽᱯᱩᱨ, ᱩᱲᱤᱥᱥᱟ ᱭᱟ ᱮᱢᱟᱱ ᱛᱮᱭᱟᱜ ᱥᱟᱦᱟᱨ ᱨᱮᱱ, ᱩᱱᱠᱩ ᱫᱚ ᱛᱷᱚᱲᱟ ᱜᱮ ᱪᱮᱫ ᱦᱚᱸ ᱵᱟᱠᱚ ᱵᱟᱰᱟᱭᱟ᱾ ᱵᱟᱥ ᱩᱱᱠᱩ ᱵᱷᱤᱭᱩ ᱟᱨ ᱥᱟᱵᱥᱠᱨᱟᱭᱵᱟᱨ ᱡᱟᱹᱨᱩᱲ ᱟᱠᱚᱣᱟ, ᱚᱱᱟᱛᱮ ᱡᱟᱦᱟᱱᱟᱜ ᱵᱟᱝ ᱡᱟᱦᱟᱱᱟᱜ ᱠᱚ ᱟᱯᱞᱳᱰ ᱠᱟᱫᱟ᱾ ᱩᱱᱠᱩᱣᱟᱜ ᱟᱯᱰᱮᱴ ᱛᱟᱦᱮᱱ ᱡᱟᱹᱨᱩᱲ ᱠᱟᱱᱟ ᱵᱚᱞᱮ ᱤᱭᱩᱴᱤᱭᱩᱵᱽ ᱨᱮ, ᱠᱤ ᱵᱷᱤᱰᱤᱭᱳ ᱦᱤᱡᱩᱜ ᱠᱟᱱ ᱜᱮᱭᱟ, ᱵᱷᱤᱰᱤᱭᱳ ᱡᱟᱫᱟ ᱵᱷᱤᱭᱩᱡᱽ ᱦᱤᱡᱩᱜᱼᱟ, ᱚᱱᱟ ᱤᱭᱟᱹ ᱛᱮᱠᱚ ᱟᱯᱞᱳᱰ ᱮᱫᱟ᱾ ᱡᱟᱹᱥᱛᱤ ᱩᱱᱠᱩ ᱵᱟᱠᱚ ᱵᱟᱰᱟᱭᱟ ᱪᱮᱫ ᱦᱚᱸ᱾ ᱟᱨ ᱦᱮᱸ, ᱤᱧ ᱞᱟᱹᱭ ᱟᱯᱮᱭᱟ, ᱯᱷᱮᱥᱵᱩᱠ ᱨᱮ ᱛᱤᱱᱟᱹᱜ ᱜᱨᱩᱯ ᱢᱮᱱᱟᱜᱼᱟ, ᱫᱩᱢᱠᱟ ᱨᱮᱱᱟᱜ 1-2% ᱜᱮ ᱢᱮᱱᱟᱜᱼᱟ ᱜᱨᱩᱯ᱾ ᱟᱯᱮ ᱯᱮ ᱧᱮᱞ ᱫᱟᱲᱮᱭᱟᱜᱼᱟ, ᱪᱮᱠ ᱫᱟᱲᱮᱭᱟᱜᱼᱟ ᱯᱮ᱾ ᱟᱨ ᱚᱱᱟᱨᱮ ᱟᱭᱢᱟ ᱟᱭᱢᱟ ᱠᱚᱢᱮᱱᱴ ᱨᱮᱧ ᱧᱮᱞ ᱮᱫᱟ ᱠᱤ ᱨᱚᱡᱽᱱᱤ ᱢᱩᱨᱢᱩ ᱯᱷᱩᱞ ᱥᱟᱯᱳᱨᱴ, ᱨᱚᱡᱽᱱᱤ ᱢᱩᱨᱢᱩ ᱡᱚ ᱠᱤᱭᱟ ᱦᱮ ᱥᱟᱦᱤ ᱠᱤᱭᱟ ᱦᱮ᱾ ᱟᱨ ᱤᱭᱩᱴᱤᱭᱩᱵᱽ ᱨᱮᱦᱚᱸ ᱯᱮ ᱧᱮᱞ ᱫᱟᱲᱮᱭᱟᱜᱼᱟ ᱛᱤᱱᱟᱹᱜ ᱱᱤᱭᱩᱡᱽ ᱢᱮᱱᱟᱜᱼᱟ᱾ ᱡᱟᱹᱥᱛᱤ ᱩᱱᱠᱩᱣᱟᱜ ᱧᱩᱛᱩᱢ ᱵᱟᱹᱧ ᱞᱟᱹᱭᱟ, ᱚᱠᱟᱴᱟᱜ ᱪᱮᱱᱮᱞ, ᱟᱯᱮ ᱡᱚᱛᱚ ᱨᱮᱯᱮ ᱧᱮᱞ ᱫᱟᱲᱮᱭᱟᱜᱼᱟ ᱠᱤ ᱞᱟᱛᱟᱨ ᱨᱮ ᱠᱚᱢᱮᱱᱴ ᱨᱮ ᱛᱟᱦᱮᱱᱟ, ᱨᱚᱡᱽᱱᱤ ᱢᱩᱨᱢᱩ ᱠᱚ ᱥᱟᱯᱳᱨᱴ ᱠᱟᱨ ᱨᱮᱦᱮ ᱦᱮ, ᱡᱚ ᱠᱤᱭᱟ ᱦᱮ ᱥᱟᱦᱤ ᱠᱤᱭᱟ ᱦᱮ, ᱣᱟᱦᱤ ᱥᱟᱦᱤ ᱦᱮ᱾ ᱞᱮᱠᱤᱱ ᱨᱤᱭᱮᱞ ᱨᱮᱫᱚ ᱚᱱᱟ ᱪᱤᱡᱽ ᱫᱚ ᱥᱟᱦᱤ ᱫᱚ ᱵᱟᱹᱱᱩᱜᱼᱟ᱾ ᱦᱮᱸ, ᱟᱨ ᱛᱤᱱᱟᱹᱜ ᱤᱱᱴᱟᱨᱵᱷᱤᱭᱩ ᱨᱮ ᱮᱢ ᱠᱟᱫᱟ, ᱟᱫᱷᱟᱭ ᱨᱚᱲ ᱫᱟ, ᱟᱫᱷᱟ ᱡᱚ ᱞᱟᱥᱴ ᱞᱟᱭᱤᱱ ᱛᱤᱱᱟᱹᱜ ᱢᱮᱱᱟᱜᱼᱟ, ᱚᱠᱟᱴᱟᱜ ᱫᱚ ᱦᱳᱥᱴᱮᱞ ᱨᱮᱱ ᱥᱤᱱᱤᱭᱟᱨ ᱥᱮ ᱟᱭᱳᱡᱚᱠ ᱢᱚᱱᱰᱚᱞ ᱠᱚ ᱥᱟᱵ ᱫᱚᱦᱚ ᱠᱟᱫᱟ, ᱛᱚ ᱚᱱᱟ ᱪᱤᱡᱽ ᱫᱚ ᱛᱤᱥ ᱜᱮ ᱵᱟᱭ ᱨᱚᱲ ᱫᱟ ᱠᱤ ᱤᱧ ᱱᱚᱣᱟᱧ ᱨᱚᱲ ᱫᱟ᱾ ᱟᱨ ᱥᱟᱦᱤ ᱵᱟᱛ, ᱛᱤᱱᱟᱹᱜ ᱤᱱᱴᱟᱨᱵᱷᱤᱭᱩ ᱦᱩᱭᱱᱟ, ᱛᱚ ᱥᱤᱨᱯ ᱨᱚᱡᱽᱱᱤ ᱢᱩᱨᱢᱩᱣᱟᱜ ᱜᱮᱠᱚ ᱨᱚᱲ ᱫᱟ, ᱭᱟᱱᱤ ᱩᱱᱤᱭᱟᱜ ᱜᱮ ᱤᱱᱴᱟᱨᱵᱷᱤᱭᱩ ᱠᱚ ᱦᱟᱛᱟᱣ ᱫᱟ᱾ ᱟᱨ ᱛᱤᱱᱨᱮ ᱩᱱᱤ ᱫᱟᱫᱟ ᱟᱭᱳᱡᱚᱠ ᱢᱚᱱᱰᱚᱞ ᱢᱩᱰᱨᱟᱹ ᱫᱟ, ᱛᱚ ᱩᱱᱤ ᱚᱠᱟᱭ ᱨᱚᱲ ᱫᱟ, ᱩᱱᱤᱭᱟᱜ ᱫᱚ ᱛᱷᱚᱲᱟ ᱜᱮ ᱵᱟᱠᱚ ᱫᱷᱮᱭᱟᱱ ᱛᱟᱭ ᱠᱟᱱᱟ᱾ ᱯᱮ ᱧᱮᱞ ᱫᱟᱲᱮᱭᱟᱜ ᱠᱟᱱᱟ ᱛᱤᱱᱟᱹᱜ ᱟᱯᱮ ᱤᱱᱴᱟᱨᱵᱷᱤᱭᱩ ᱦᱩᱭ ᱠᱟᱱᱟ, ᱛᱚ ᱩᱱᱤᱭᱟᱜ ᱨᱮ ᱡᱟᱹᱥᱛᱤ ᱟᱢᱱᱮ ᱥᱟᱢᱱᱮ ᱡᱚ ᱤᱱᱴᱟᱨᱵᱷᱤᱭᱩ ᱦᱩᱭ ᱠᱟᱱᱟ, ᱚᱱᱟ ᱨᱮᱱᱟᱜ ᱤᱧ ᱢᱮᱱᱫᱟ᱾ ᱚᱠᱟ ᱟᱢᱱᱮ ᱥᱟᱢᱱᱮ ᱤᱱᱴᱟᱨᱵᱷᱤᱭᱩ ᱦᱩᱭ ᱠᱟᱱᱟ, ᱚᱱᱟ ᱨᱮᱫᱚ ᱩᱱᱤᱭᱟᱜ ᱠᱟᱛᱷᱟ ᱜᱮ ᱵᱟᱠᱚ ᱟᱸᱡᱚᱢ ᱫᱟ᱾ ᱟᱨ ᱩᱱᱤ 110% ᱩᱱᱤ ᱫᱟᱣᱟᱭ ᱮᱢ ᱫᱟ, ᱠᱷᱟᱹᱞᱤ ᱟᱢ ᱱᱚᱣᱟ ᱠᱚᱢᱯᱞᱮᱱ ᱢᱮ ᱯᱨᱩᱯᱷ ᱠᱮ ᱥᱟᱛᱷ᱾ ᱪᱮᱫᱟᱜ ᱵᱟᱭ ᱠᱚᱢᱯᱞᱮᱱ ᱫᱟ? ᱠᱚᱢᱯᱞᱮᱱ ᱦᱩᱭᱩᱜ ᱡᱟᱹᱨᱩᱲ ᱠᱟᱱᱟ᱾ ᱛᱚ ᱤᱧ ᱥᱮᱫ ᱠᱷᱚᱱ ᱱᱤᱭᱟᱹᱜᱤᱧ ᱢᱮᱱᱟ, ᱛᱤᱱᱟᱹᱜ ᱤᱭᱩᱴᱤᱭᱩᱵᱟᱨ ᱢᱮᱱᱟᱜ ᱯᱮ, ᱥᱚᱵᱥᱮ ᱯᱮᱦᱞᱮ ᱫᱚ ᱫᱩᱢᱠᱟ ᱨᱮ ᱦᱮᱡ ᱠᱟᱛᱮ ᱟᱯᱮ ᱚᱱᱟ ᱯᱟᱛᱟ ᱞᱟᱜᱟᱜ ᱯᱮ, ᱛᱤᱱ ᱪᱟᱨ ᱡᱟᱭᱜᱟ ᱯᱟᱛᱟ ᱯᱮ ᱦᱟᱛᱟᱣᱟ, ᱤᱥᱠᱮ ᱵᱟᱫ ᱟᱯᱮ ᱯᱮ ᱵᱩᱡᱷᱟᱹᱣᱟ᱾ ᱚᱱᱟ ᱵᱟᱜᱟᱞ ᱨᱮ ᱢᱮᱱᱟᱜᱼᱟ, ᱟᱛᱳ ᱢᱮᱱᱟᱜᱼᱟ, ᱠᱟᱨᱦᱟᱲ ᱵᱤᱨ ᱢᱮᱱᱟᱜᱼᱟ, ᱟᱨ ᱥᱟᱶᱛᱮ ᱱᱟᱭᱟ ᱱᱟᱭᱟ ᱢᱚᱦᱚᱞᱟ ᱵᱮᱱᱟᱣ ᱠᱟᱱᱟ᱾ ᱛᱚ ᱚᱱᱟ ᱟᱥᱯᱟᱥ ᱨᱮᱱ ᱟᱯᱮ ᱡᱚᱛᱚ ᱯᱮ ᱠᱩᱞᱤ ᱫᱟᱲᱮᱭᱟᱠᱚᱣᱟ᱾ ᱩᱯᱚᱨ ᱛᱮ ᱦᱳᱥᱴᱮᱞ ᱨᱮᱯᱮ ᱠᱩᱞᱤ ᱫᱟᱲᱮᱭᱟᱠᱚᱣᱟ᱾ ᱢᱟᱱ ᱞᱤᱭᱟ ᱦᱳᱥᱴᱮᱞ ᱨᱮ ᱥᱟᱯᱳᱨᱴ ᱵᱟᱯᱮ ᱧᱟᱢᱟ, ᱛᱚ ᱯᱷᱤᱨ ᱦᱳᱥᱴᱮᱞ ᱨᱮᱱ ᱠᱩᱲᱤ ᱜᱤᱫᱽᱨᱟᱹ ᱠᱚ ᱠᱩᱞᱤ ᱠᱚᱯᱮ, ᱪᱮᱫ ᱠᱚ ᱢᱮᱱᱫᱟ ᱩᱱᱠᱩ᱾ ᱟᱭᱢᱟ ᱤᱭᱩᱴᱤᱭᱩᱵᱟᱨ, ᱟᱭᱢᱟ ᱫᱚ ᱵᱟᱝ, ᱮᱠ ᱫᱚ ᱴᱷᱚ ᱤᱭᱩᱴᱤᱭᱩᱵᱟᱨ ᱢᱮᱱᱟᱜ ᱠᱚᱣᱟ ᱡᱚ ᱦᱳᱥᱴᱮᱞ ᱨᱮᱱ ᱠᱩᱲᱤ ᱜᱤᱫᱽᱨᱟᱹ ᱛᱩᱞᱩᱡ ᱤᱱᱴᱟᱨᱵᱷᱤᱭᱩ ᱠᱟᱛᱮ ᱠᱚ ᱟᱠᱚᱣᱟᱜ ᱤᱭᱩᱴᱤᱭᱩᱵᱽ ᱨᱮᱠᱚ ᱟᱲᱟᱜ ᱠᱟᱫᱟ᱾ ᱛᱚ ᱤᱱᱟᱹᱜᱤᱧ ᱢᱮᱱᱟ, ᱡᱟᱦᱟᱸᱭ ᱠᱚᱯᱮ ᱥᱟᱯᱳᱨᱴ ᱠᱚ ᱠᱟᱱ, ᱡᱟᱦᱟᱸᱭ ᱯᱮ ᱥᱟᱯᱳᱨᱴᱟᱭ ᱠᱟᱱ ᱨᱚᱡᱽᱱᱤ ᱢᱩᱨᱢᱩ, ᱛᱚ ᱡᱚᱛᱚ ᱠᱷᱚᱡ ᱞᱟᱦᱟᱨᱮ ᱟᱯᱮ ᱥᱟᱹᱨᱤᱭᱟᱜ ᱧᱮᱞ ᱯᱮ᱾ ᱪᱮᱫ ᱡᱚ ᱟᱨᱳᱯ ᱯᱮ ᱞᱟᱜᱟᱣ ᱫᱟ SP college ᱨᱮ, ᱛᱚ ᱚᱱᱟ ᱫᱚ ᱥᱟᱨᱟᱥᱟᱨ ᱜᱟᱞᱟᱛ ᱜᱮᱭᱟ᱾ ᱟᱨ ᱤᱧ ᱢᱮᱱᱟ, ᱵᱟᱝ ᱫᱚ ᱤᱧ ᱫᱚ ᱨᱚᱡᱽᱱᱤ ᱢᱩᱨᱢᱩ ᱥᱮᱫ ᱠᱟᱹᱱᱟᱹᱧ, ᱵᱟᱝ ᱫᱚ ᱤᱧ ᱨᱮᱱ ᱩᱱᱠᱩ ᱦᱳᱥᱴᱮᱞ ᱨᱮᱱ ᱠᱚᱲᱟ ᱥᱟᱶ ᱠᱟᱹᱱᱟᱹᱧ᱾ ᱤᱧ ᱡᱚᱧ ᱞᱟᱹᱭᱫᱟ, ᱤᱧ ᱵᱟᱜᱟᱞ ᱨᱮᱱ ᱠᱟᱹᱱᱟᱹᱧ, ᱦᱳᱥᱴᱮᱞ ᱵᱟᱜᱟᱞ ᱨᱮᱱ ᱠᱟᱹᱱᱟᱹᱧ᱾ ᱟᱨ ᱚᱱᱟ ᱴᱟᱺᱰᱤ ᱨᱮᱫᱚ ᱵᱟᱨᱭᱟ ᱴᱟᱺᱰᱤ ᱢᱮᱱᱟᱜᱼᱟ, PG ground ᱢᱮᱱᱟᱜᱼᱟ ᱟᱨ ᱢᱤᱫᱴᱮᱡ SP college ground ᱢᱮᱱᱟᱜᱼᱟ᱾ ᱚᱱᱟ ᱨᱮᱫᱚ ᱠᱟᱹᱴᱤᱡ ᱠᱷᱚᱡ ᱜᱤᱧ ᱜᱟᱛᱮ ᱦᱟᱨᱟᱣ ᱠᱟᱱᱟ᱾ ᱛᱚ ᱚᱱᱟᱨᱮ ᱤᱧ 110% ᱤᱧ ᱞᱟᱹᱭ ᱫᱟᱲᱮᱭᱟᱜᱼᱟ ᱡᱮ ᱱᱚᱣᱟ ᱜᱷᱟᱴᱱᱟ ᱡᱚ ᱟᱨᱳᱯ ᱯᱮ ᱞᱟᱜᱟᱣ ᱠᱟᱱ, ᱱᱚᱣᱟ ᱫᱚ ᱜᱟᱞᱟᱛ ᱜᱮᱭᱟ, ᱴᱷᱤᱠ ᱜᱮᱭᱟ᱾ ᱟᱨ ᱡᱚ ᱱᱤᱛ ᱠᱚ ᱪᱤᱠᱟᱭᱮᱫ ᱠᱟᱱ, ᱚᱱᱟ ᱥᱟᱹᱦᱤ ᱜᱮᱭᱟ᱾ ᱟᱨ ᱟᱜᱟᱨ ᱩᱱᱤ ᱠᱷᱩᱫ ᱚᱱᱟᱭ ᱢᱮᱱᱮᱫ ᱠᱷᱟᱱ ᱠᱷᱟᱡ ᱠᱤ ᱤᱧ ᱥᱟᱹᱦᱤ ᱜᱮᱭᱟ, ᱛᱚ ᱟᱢ ᱨᱤᱯᱳᱨᱴ ᱢᱮ᱾ ᱤᱥᱠᱮ ᱵᱟᱫ ᱟᱢᱟᱜ ᱥᱚᱵᱩᱛ ᱟᱹᱜᱩᱭ ᱢᱮ᱾ ᱟᱨ ᱛᱤᱱᱟᱹᱜ ᱤᱭᱩᱴᱤᱭᱩᱵᱟᱨ ᱴᱷᱮᱡ ᱤᱧ ᱱᱮᱦᱚᱨᱚᱜ ᱠᱟᱱᱟ, ᱡᱚ ᱫᱚᱨᱵᱟᱨ, ᱯᱷᱤᱨ ᱧᱩᱛᱩᱢ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱫᱤᱥᱟᱹᱭᱫᱟ᱾ ᱛᱚ ᱩᱱᱠᱩ ᱴᱷᱮᱡ ᱤᱧ ᱱᱮᱦᱚᱨᱚᱜ ᱠᱟᱱᱟ, ᱡᱚᱛᱚ ᱠᱷᱚᱡ ᱯᱟᱦᱞᱮ ᱫᱚ ᱟᱯᱮ ᱚᱸᱰᱮᱱᱟᱜ ᱨᱤᱯᱳᱨᱴ ᱦᱟᱛᱟᱣ ᱯᱮ, ᱤᱥᱠᱮ ᱵᱟᱫ ᱱᱤᱭᱩᱡᱽ ᱯᱮ᱾ ᱟᱹᱣᱲᱤ ᱯᱟᱛᱷᱟᱲᱤ ᱤᱭᱩᱴᱩᱵᱽ ᱨᱮ ᱟᱞᱚᱯᱮ ᱟᱯᱞᱳᱰᱟ, ᱴᱷᱤᱠ ᱜᱮᱭᱟ? ᱫᱩᱢᱠᱟ ᱨᱮᱱ ᱦᱚᱲ ᱫᱚ ᱟᱹᱰᱤ ᱨᱟᱹᱥᱤᱠᱟᱱ ᱦᱚᱲ ᱠᱟᱱᱟ ᱠᱚ, ᱡᱚ ᱠᱤ ᱟᱯᱮ ᱯᱮ ᱧᱮᱞ ᱫᱟᱲᱮᱭᱟᱜᱼᱟ ᱛᱤᱱᱟᱹᱜ ᱤᱭᱩᱴᱩᱵᱟᱨ ᱡᱟᱹᱥᱛᱤ ᱢᱮᱱᱟᱜᱼᱟ, ᱡᱟᱹᱥᱛᱤ ᱥᱟᱵᱥᱠᱨᱟᱭᱵᱟᱨ ᱢᱮᱱᱟᱜᱼᱟ, ᱡᱟᱹᱥᱛᱤ ᱥᱟᱯᱳᱨᱴ ᱢᱮᱱᱟᱜᱼᱟ, ᱮᱠᱮᱱ ᱢᱤᱭᱩᱡᱤᱠ ᱨᱮ ᱢᱮᱱᱟᱜ ᱠᱚᱣᱟ᱾ ᱟᱨ ᱵᱟᱹᱠᱤ ᱨᱤᱯᱳᱨᱴᱟᱨ ᱨᱮᱫᱚ ᱡᱟᱹᱥᱛᱤ ᱵᱟᱹᱱᱩᱜ ᱠᱚᱣᱟ, ᱥᱮ ᱡᱟᱦᱟᱱᱟᱜ ᱥᱚᱢᱟᱡᱽ ᱤᱭᱟᱹ ᱠᱚᱨᱮ ᱫᱚ ᱡᱟᱹᱥᱛᱤ ᱵᱟᱹᱱᱩᱜ ᱠᱚᱣᱟ᱾ ᱟᱨ ᱤᱱᱟᱹᱜᱮ ᱤᱧ ᱱᱮᱦᱚᱨᱚᱜᱼᱟ, ᱡᱟᱦᱟᱸᱭ ᱜᱮᱯᱮ ᱥᱟᱯᱳᱨᱴᱟᱭ ᱠᱟᱱ, ᱥᱚᱵᱥᱮ ᱯᱮᱦᱞᱮ ᱫᱚ ᱟᱯᱮ ᱥᱟᱹᱨᱤᱭᱟᱜ ᱵᱩᱡᱷᱟᱹᱣ ᱞᱮᱯᱮ, ᱤᱥᱠᱮ ᱵᱟᱫ ᱜᱮ ᱩᱱᱤ ᱥᱟᱯᱳᱨᱴᱟᱭ ᱯᱮ, ᱟᱜᱟᱨ ᱩᱱᱤ ᱥᱟᱹᱨᱤᱭᱟᱜ ᱠᱷᱟᱡ ᱫᱚ᱾ ᱟᱨ ᱵᱟᱝᱠᱷᱟᱡ ᱫᱚ ᱟᱯᱮ ᱢᱳᱫᱤ ᱵᱷᱟᱠᱛ ᱞᱮᱠᱟ, ᱵᱩᱡᱽ, ᱟᱱᱫᱷᱟ ᱵᱷᱟᱠᱛ, ᱩᱱᱤ ᱞᱮᱠᱟ ᱯᱮ ᱥᱟᱯᱳᱨᱴᱟᱭ ᱠᱟᱱᱟ᱾ ᱟᱨ ᱱᱤᱭᱟᱹᱜᱤᱧ ᱢᱮᱱᱟ, ᱟᱨ ᱛᱤᱱᱟᱹᱜ ᱯᱮ ᱥᱟᱯᱳᱨᱴᱟᱭ ᱠᱟᱱᱟ, ᱮᱠᱮᱱ ᱵᱟᱦᱨᱮ ᱨᱮᱱ ᱠᱟᱱᱟ ᱯᱮ, ᱫᱩᱢᱠᱟ ᱨᱮᱱ ᱫᱚ ᱵᱟᱹᱱᱩᱜ ᱯᱮᱭᱟ᱾ ᱱᱚᱣᱟ ᱨᱮᱦᱚᱸ ᱤᱧ 110% ᱤᱧ ᱫᱟᱣᱟᱧ ᱮᱢ ᱫᱟᱲᱮᱭᱟᱜ ᱠᱟᱱᱟ ᱠᱤ ᱟᱯᱮ ᱛᱤᱱᱟᱹᱜ ᱯᱮ ᱥᱟᱯᱳᱨᱴᱟᱭ ᱠᱟᱱᱟ ᱨᱚᱡᱽᱱᱤ ᱢᱩᱨᱢᱩ, ᱩᱱᱤ ᱫᱚ ᱟᱯᱮ ᱠᱚᱫᱚ ᱫᱩᱢᱠᱟ ᱠᱷᱚᱱ ᱵᱟᱦᱨᱮ ᱨᱮᱱ ᱠᱟᱱᱟ ᱯᱮ, ᱴᱷᱤᱠ ᱜᱮᱭᱟ? ᱱᱚᱣᱟ ᱜᱤᱧ ᱢᱮᱱᱫᱟ, ᱤᱧᱟᱹᱜ ᱚᱯᱤᱱᱤᱭᱚᱱ ᱫᱚ ᱱᱚᱣᱟ ᱜᱮ ᱛᱟᱦᱮᱸ ᱠᱟᱱᱟ ᱡᱮ ᱨᱚᱡᱽᱱᱤ ᱢᱩᱨᱢᱩ ᱡᱚᱭ ᱢᱮᱱᱮᱫ ᱠᱟᱱᱟ, ᱚᱱᱟ ᱥᱟᱨᱟ ᱜᱟᱞᱟᱛ ᱜᱮᱭᱟ᱾ ᱤᱧ ᱟᱭᱢᱟ ᱫᱤᱱ ᱠᱷᱚᱱ ᱤᱧ ᱦᱩᱫᱤᱥᱮᱫ ᱠᱟᱱ ᱛᱟᱦᱮᱸᱫ ᱠᱤ ᱟᱯᱮ ᱱᱚᱣᱟ ᱵᱟᱨᱮ ᱨᱮ ᱵᱷᱤᱰᱤᱭᱳᱧ ᱵᱮᱱᱟᱣᱟ ᱥᱮ ᱵᱟᱹᱧ ᱵᱮᱱᱟᱣᱟ, ᱞᱮᱠᱤᱱ ᱤᱧ ᱠᱷᱩᱫ ᱤᱧ ᱢᱚᱡᱽᱵᱩᱨ ᱮᱱᱟ, ᱦᱟᱨ ᱡᱟᱭᱜᱟᱧ ᱧᱮᱞ ᱮᱫᱟ ᱵᱚᱞᱮ ᱱᱚᱣᱟ ᱨᱮᱱᱟᱜ ᱯᱳᱥᱴ᱾ ᱛᱚ ᱚᱱᱟ ᱤᱭᱟᱹ ᱛᱮᱜᱮ ᱤᱧ ᱦᱚᱸ ᱱᱚᱣᱟ ᱵᱷᱤᱰᱤᱭᱳᱧ ᱵᱮᱱᱟᱣ ᱠᱮᱫᱟ᱾ ᱟᱨ ᱟᱯᱮ ᱥᱟᱹᱨᱤᱭᱟᱜ ᱠᱟᱱ ᱠᱷᱟᱡ ᱯᱮ, ᱱᱚᱣᱟ ᱪᱮᱱᱮᱞ ᱯᱮ ᱥᱮᱭᱟᱨᱟ ᱟᱨ ᱯᱮ ᱥᱟᱵᱥᱠᱨᱟᱭᱤᱵᱟ᱾ ᱱᱤᱭᱟᱹ ᱢᱮᱱ ᱠᱟᱛᱮ ᱜᱮ ᱤᱧ ᱤᱧᱟᱹᱜ ᱠᱟᱛᱷᱟᱧ ᱢᱩᱪᱟᱹᱫ ᱮᱫᱟ᱾ ᱢᱟ ᱛᱚᱵᱮ, ᱡᱚᱦᱟᱨ ᱜᱮ᱾